ᱟᱹᱰᱤ ᱥᱤᱵᱤᱞ ᱜᱮ ᱥᱚ ᱜᱚᱫ ᱮᱱᱟ᱾ ᱵᱩᱞᱩᱝ ᱠᱚᱢ ᱫᱷᱟᱨᱟᱧ ᱞᱟᱜᱟᱣ ᱧᱚᱜᱟᱜᱼᱟ᱾ ᱡᱚᱢ ᱡᱚᱦᱚᱜ ᱫᱚ ᱵᱟᱹᱧ ᱵᱷᱤᱰᱤᱭᱳᱭᱮᱫᱼᱟ, ᱪᱮᱫᱟᱜ ᱥᱮ ᱡᱚᱢ ᱡᱚᱦᱚᱜ ᱫᱚ ᱵᱟᱠᱚ ᱨᱚᱲᱟ, ᱵᱟᱠᱚ ᱥᱮᱨᱮᱧᱟ, ᱟᱨ ᱚᱱᱟ ᱠᱷᱟᱹᱛᱤᱨ ᱡᱚᱢ ᱞᱮᱜᱮ ᱵᱚᱱ᱾ ᱡᱚᱦᱟᱨ ᱜᱮ ᱥᱟᱱᱟᱢ ᱠᱚ, ᱟᱨ ᱛᱮᱦᱮᱧᱟᱜ ᱱᱟᱣᱟ ᱵᱞᱚᱜ ᱵᱷᱤᱰᱤᱭᱳ ᱨᱮ ᱟᱯᱮ ᱠᱚ ᱡᱚᱛᱚ ᱥᱟᱹᱜᱩᱱ ᱫᱟᱨᱟᱢ᱾ ᱟᱨ ᱪᱮᱫ ᱞᱮᱠᱟ ᱢᱮᱱᱟᱜ ᱯᱮᱭᱟ ᱛᱟᱵᱚᱱ? ᱟᱥᱟᱭ ᱤᱧ ᱡᱚᱛᱚ ᱦᱚᱲ ᱱᱟᱯᱟᱭ ᱨᱮᱜᱮ ᱢᱮᱱᱟᱜ ᱵᱚᱱᱟ, ᱟᱨ ᱱᱚᱝᱠᱟ ᱜᱮ ᱱᱟᱯᱟᱭ ᱨᱮᱜᱮ ᱵᱚᱱ ᱛᱟᱦᱮᱸ ᱠᱚᱜ ᱢᱟ᱾ ᱟᱨ ᱛᱮᱦᱮᱧ ᱫᱚ ᱚᱱᱠᱟ ᱚᱠᱟ ᱥᱮᱱ ᱦᱚᱸ ᱪᱟᱞᱟᱣ ᱵᱟᱝ ᱦᱩᱭ ᱟᱠᱟᱱᱟ, ᱟᱨ ᱪᱟᱞᱟᱜ ᱨᱮᱱᱟᱝ ᱯᱞᱟᱱᱤᱝ ᱦᱚᱸ ᱵᱟᱹᱱᱩᱜᱼᱟ᱾ ᱛᱚ ᱚᱱᱟ ᱠᱷᱟᱹᱛᱤᱨ ᱵᱷᱟᱹᱵᱤᱭᱮᱫ ᱟᱹᱧ ᱡᱮ ᱚᱲᱟᱜ ᱦᱚᱭ ᱦᱤᱰᱩᱝ ᱠᱚᱨᱮᱱᱟᱜ ᱵᱞᱚᱜ ᱠᱚᱜᱮᱧ, ᱵᱞᱚᱜ ᱵᱷᱤᱰᱤᱭᱳ ᱠᱚᱜᱮᱧ ᱟᱹᱜᱩᱭᱟ ᱟᱯᱮ ᱠᱚ ᱛᱟᱞᱟᱛᱮ᱾ ᱛᱚ ᱱᱤᱛᱚᱝ ᱫᱚ ᱱᱟᱦᱟᱜ ᱥᱚᱢᱚᱭ ᱠᱚᱫᱚ ᱛᱟᱵᱚᱱ 9ᱴᱟ ᱦᱩᱭ ᱜᱚᱫ ᱟᱠᱟᱱᱟ, ᱟᱨ ᱱᱤᱛᱚᱝ ᱮᱱᱟᱝ ᱱᱟᱦᱟᱜ ᱵᱞᱚᱜ ᱤᱧ ᱥᱴᱟᱨᱴ ᱮᱜᱼᱟ᱾ ᱟᱨ ᱤᱧ ᱦᱚᱸ ᱵᱟᱹᱧ, ᱢᱟᱱᱮ ᱟᱯᱮ ᱠᱚ ᱛᱟᱞᱟᱛᱮ ᱚᱱᱟ ᱤᱥᱤᱱ ᱵᱟᱲᱟ ᱵᱞᱚᱜ ᱠᱚ ᱟᱹᱜᱩ ᱵᱟᱭ ᱥᱟᱱᱟᱧ ᱠᱟᱱ ᱜᱮᱭᱟ᱾ ᱟᱨ ᱪᱤᱠᱟᱹᱭᱟᱢ, ᱢᱟᱱᱮ ᱚᱱᱠᱟ ᱚᱠᱟ ᱥᱮᱱ ᱪᱟᱞᱟᱜ ᱦᱚᱸ ᱜᱮ ᱵᱟᱭ ᱦᱩᱭᱩᱜ ᱠᱟᱱᱟ ᱪᱮ, ᱚᱱᱟ ᱠᱷᱟᱹᱛᱤᱨ ᱨᱩᱢ ᱠᱚᱨᱮᱱᱟᱜ ᱵᱞᱚᱜ ᱠᱚᱜᱮ ᱟᱯᱮ ᱠᱚ ᱛᱟᱞᱟᱛᱮ ᱟᱹᱜᱩ ᱦᱩᱭᱩᱜ ᱠᱟᱱᱟ᱾ ᱛᱚ ᱴᱷᱤᱠ ᱜᱮᱭᱟ, ᱛᱚᱵᱮ ᱵᱞᱚᱜ ᱨᱮ ᱛᱟᱵᱚᱱ ᱠᱚᱱᱴᱤᱱᱤᱭᱩ ᱛᱟᱦᱮᱱ ᱯᱮ, ᱟᱨ ᱛᱮᱦᱮᱧᱟᱜ ᱵᱞᱚᱜ ᱵᱷᱤᱰᱤᱭᱳ ᱨᱮ ᱪᱮᱫ ᱠᱚ ᱪᱮᱠᱟ ᱦᱩᱭᱩᱜ ᱠᱟᱱᱟ, ᱪᱮᱫ ᱠᱚᱫᱚ ᱵᱟᱝ ᱜᱮ, ᱧᱮᱞ ᱦᱚᱪᱚ ᱵᱚᱱᱟᱹᱧ᱾ ᱛᱚ ᱫᱮᱞᱟ ᱛᱚᱵᱮ ᱛᱮᱦᱮᱧᱟᱜ ᱵᱞᱚᱜ ᱵᱚᱱ ᱮᱛᱚᱦᱚᱵ ᱞᱮᱜᱮ᱾ ᱟᱨ ᱱᱤᱛᱚᱝ ᱫᱚ ᱛᱟᱵᱚᱱ ᱱᱚᱜᱼᱚᱭ ᱠᱤᱪᱮᱱ ᱛᱤᱧ ᱦᱮᱡ ᱮᱱᱟ, ᱟᱨ ᱱᱤᱛᱚᱝ ᱫᱚ ᱠᱤᱪᱮᱱ ᱨᱮᱱᱟᱝ ᱠᱟᱹᱢᱤ ᱠᱚᱜᱮ ᱵᱟᱹᱠᱤ ᱟᱠᱟᱱᱟ, ᱤᱥᱤᱱ ᱵᱟᱲᱟ ᱠᱟᱹᱢᱤ, ᱦᱳᱭ, ᱤᱥᱤᱱ ᱵᱟᱥᱟᱝ ᱠᱚᱜᱮ᱾ ᱟᱨ ᱛᱮᱦᱮᱧ ᱫᱚ ᱚᱱᱠᱟ ᱠᱷᱟᱥ ᱪᱮᱫ ᱦᱚᱸ ᱵᱟᱭ ᱦᱩᱭᱩᱜ ᱠᱟᱱᱟ, ᱟᱢᱤᱥᱚ ᱠᱚᱫᱚ ᱠᱷᱟᱹᱞᱤ ᱱᱤᱨᱟᱢᱤᱥᱚ ᱜᱮ᱾ ᱟᱨ ᱱᱚᱜᱼᱚᱭ ᱱᱚᱰᱮ ᱱᱚᱜᱼᱚᱭ ᱧᱮᱞ ᱫᱟᱲᱮᱭᱟᱜ ᱠᱟᱱ ᱜᱮᱭᱟᱵᱚᱱ, ᱱᱚᱣᱟ ᱫᱚ ᱠᱟᱹᱣᱨᱟᱹ ᱟᱲᱟᱜ ᱠᱟᱱᱟ᱾ ᱟᱨ ᱛᱮᱦᱮᱧ ᱫᱚ ᱱᱟᱦᱟᱜ ᱠᱟᱹᱣᱨᱟᱹ ᱟᱲᱟᱜ ᱜᱤᱧ ᱩᱛᱩᱭ ᱞᱟᱹᱜᱤᱫᱚᱜ, ᱠᱟᱹᱣᱨᱟᱹ ᱟᱲᱟᱜ ᱟᱨ ᱵᱷᱩᱸᱰᱤ ᱟᱨ ᱨᱚᱦᱚᱲ ᱦᱟᱹᱠᱩ᱾ ᱨᱚᱦᱚᱲ ᱦᱟᱹᱠᱩ ᱦᱚᱸ ᱟᱨ ᱱᱩᱠᱩ ᱛᱟᱨᱟᱝ ᱨᱚᱦᱚᱲ ᱦᱟᱹᱠᱩ ᱫᱚ ᱱᱚᱜᱼᱚᱭ ᱱᱚᱝᱠᱟᱱᱟ ᱠᱚ, ᱱᱚᱜᱼᱚᱭ ᱱᱚᱝᱠᱟ ᱠᱚ ᱧᱮᱞᱚᱜ ᱠᱟᱱᱟ᱾ ᱪᱤᱞᱤ ᱦᱟᱹᱠᱩ ᱠᱟᱱ ᱪᱚ ᱠᱚ, ᱚᱱᱟ ᱫᱚ ᱵᱟᱹᱧ ᱵᱟᱰᱟᱭᱟ᱾ ᱱᱚᱛᱮᱱ ᱠᱚ ᱦᱟᱹᱠᱩ ᱢᱟ ᱵᱷᱮᱜᱟᱨ ᱜᱮ, ᱛᱚ ᱡᱚᱢ ᱨᱮᱫᱚ ᱵᱮᱥ ᱜᱮᱠᱚ ᱵᱩᱡᱷᱟᱹᱜ ᱠᱟᱱᱟ᱾ ᱟᱨ ᱚᱱᱠᱟ ᱧᱚᱜ ᱢᱟᱨᱟᱝ ᱠᱚ, ᱦᱳᱭ, ᱢᱟᱨᱟᱝ ᱠᱚᱫᱚ ᱯᱩᱨᱟᱹ ᱠᱷᱟᱨᱟ ᱜᱮᱠᱚ ᱵᱩᱡᱷᱟᱹᱜᱼᱟ, ᱢᱟᱱᱮ ᱵᱟᱢ ᱡᱚᱢ ᱫᱟᱲᱮᱭᱟᱠᱚᱣᱟ, ᱩᱱᱟᱹᱜ ᱠᱷᱟᱨᱟ ᱠᱚ ᱵᱩᱡᱷᱟᱹᱜᱼᱟ᱾ ᱨᱚᱦᱚᱲ ᱦᱟᱹᱠᱩ ᱠᱟᱹᱴᱤᱡ ᱤᱧ ᱢᱮᱥᱟ ᱧᱚᱜ ᱟᱠᱚ ᱠᱟᱱᱟ ᱟᱨ ᱵᱷᱩᱸᱰᱤ ᱟᱨ ᱱᱟᱦᱟᱜ ᱠᱟᱹᱣᱨᱟᱹ ᱟᱲᱟᱜ ᱩᱛᱩᱭ ᱞᱟᱹᱜᱤᱫ ᱤᱧ᱾ ᱪᱮᱫ ᱞᱮᱠᱟ ᱵᱩᱡᱷᱟᱹᱜᱼᱟ ᱱᱟᱦᱟᱜ ᱡᱚᱢ ᱵᱤᱰᱟᱹᱣ, ᱯᱷᱟᱥᱴ ᱴᱟᱭᱤᱢ ᱡᱚᱢ ᱦᱩᱭᱩᱜ ᱠᱟᱱᱟ, ᱢᱟᱱᱮ ᱱᱚᱝᱠᱟ ᱵᱷᱩᱸᱰᱤ ᱠᱚ ᱨᱚᱦᱚᱲ ᱦᱟᱹᱠᱩ ᱠᱚ ᱢᱮᱥᱟ ᱢᱤᱥᱤ᱾ ᱟᱨ ᱱᱚᱰᱮᱧ ᱜᱮᱫ ᱴᱷᱤᱠ ᱟᱠᱟᱫᱼᱟ ᱟᱹᱞᱩ ᱟᱨ ᱵᱷᱩᱸᱰᱤ, ᱱᱚᱣᱟ ᱱᱟᱦᱟᱜ ᱤᱧ ᱵᱷᱟᱡᱟᱭ ᱞᱟᱹᱜᱤᱫ ᱱᱚᱣᱟ ᱦᱚᱸ᱾ ᱟᱨ ᱱᱚᱜᱼᱚᱭ ᱛᱟᱨᱟᱝ ᱛᱟᱵᱚᱱ ᱠᱟᱹᱣᱨᱟᱹ ᱟᱲᱟᱜ ᱩᱛᱩ ᱦᱚᱸ ᱤᱥᱤᱱ ᱮᱱᱟ᱾ ᱯᱩᱨᱟᱹ ᱱᱚᱜᱼᱚ ᱱᱚᱝᱠᱟ ᱧᱮᱞᱚᱜ ᱠᱟᱱᱟ᱾ ᱟᱨ ᱱᱚᱣᱟ ᱫᱚ ᱱᱟᱣᱟ ᱯᱟᱦᱴᱟ ᱨᱮᱫᱚ ᱟᱹᱞᱩ ᱟᱨ ᱵᱷᱩᱸᱰᱤ ᱵᱷᱟᱡᱟ᱾ ᱢᱤᱫ ᱫᱷᱟᱣ ᱛᱮ ᱵᱟᱱᱟᱨᱤᱧ ᱪᱚᱸᱫᱟ ᱠᱮᱜᱼᱟ, ᱢᱤᱫ ᱫᱷᱟᱣ ᱛᱮ ᱤᱱᱟᱹ ᱫᱚ ᱤᱥᱤᱱᱚᱜᱼᱟ᱾ ᱟᱨ ᱱᱚᱰᱮ ᱛᱟᱦᱮᱱ ᱦᱚᱸ ᱟᱹᱰᱤ ᱡᱳᱨ ᱢᱩᱥᱠᱤᱞ ᱜᱮ ᱵᱩᱡᱷᱟᱹᱜ ᱠᱟᱱᱟ, ᱠᱤᱪᱮᱱ ᱨᱮ ᱛᱟᱦᱮᱱ ᱦᱚᱸ᱾ ᱚᱱᱟ ᱫᱚ ᱢᱤᱫ ᱫᱷᱟᱣ ᱛᱮ ᱵᱟᱱᱟᱨ ᱤᱥᱤᱱᱚᱜ ᱤᱧ ᱢᱮᱱᱮᱫᱼᱟ, ᱚᱱᱟ ᱠᱷᱟᱹᱛᱤᱨ ᱵᱟᱱᱟᱨ ᱪᱩᱞᱦᱟᱹ ᱨᱤᱧ ᱪᱚᱸᱫᱟ ᱵᱟᱲᱟ ᱜᱚᱫ ᱠᱮᱜᱼᱟ᱾ ᱤᱥᱤᱱ ᱮᱱᱟ᱾ ᱟᱨ ᱫᱟᱠᱟ ᱫᱚ ᱮᱱᱟᱱ ᱨᱤᱧ ᱪᱚᱸᱫᱟ ᱟᱠᱟᱜᱼᱟ, ᱯᱚᱠᱷᱟᱲ ᱟᱠᱟᱜ ᱟᱹᱧ᱾ ᱟᱫᱚ ᱚᱱᱟ ᱠᱷᱟᱹᱛᱤᱨ ᱦᱳᱭ ᱟᱬᱜᱟᱛ ᱨᱤᱧ ᱪᱚᱸᱫᱟ ᱠᱮᱜᱼᱟ᱾ ᱛᱚ ᱟᱨ ᱱᱤᱛᱚᱜ ᱢᱟ ᱤᱥᱤᱱ ᱨᱮᱰᱤ ᱦᱩᱭᱱᱟ ᱛᱟᱵᱚᱱ᱾ ᱟᱨ ᱫᱟᱠᱟ ᱫᱚ ᱱᱟᱦᱟᱜ ᱤᱧ ᱯᱚᱠᱷᱟᱲ ᱞᱮᱜᱼᱟ, ᱟᱨ ᱥᱤᱛᱩᱝ ᱠᱟᱱᱟ ᱪᱮ, ᱮᱱᱠᱷᱟᱱ ᱚᱱᱟ ᱠᱷᱟᱹᱛᱤᱨ ᱵᱷᱟᱹᱵᱤ ᱠᱮᱜ ᱟᱹᱧ ᱯᱚᱠᱷᱟᱲ ᱠᱟᱜ ᱟᱹᱧ, ᱟᱬᱜᱟᱛ ᱨᱮ ᱪᱚᱸᱫᱟ ᱠᱟᱜ ᱠᱷᱟᱱ ᱤᱱᱟᱹ ᱫᱚ ᱨᱮᱭᱟᱲᱚᱜᱼᱟ᱾ ᱟᱨ ᱚᱱᱠᱟ ᱫᱚ ᱦᱩᱱᱟᱹᱝ ᱚᱱᱟ ᱟᱹᱭᱩᱵ ᱨᱮ, ᱦᱳᱭ, ᱟᱹᱭᱩᱵ ᱨᱮ ᱦᱩᱱᱟᱹᱝ ᱫᱟᱠᱟ ᱡᱩᱫᱤ ᱱᱤᱛᱚᱝ ᱛᱮ ᱴᱷᱤᱠ ᱛᱟᱦᱮᱱ ᱠᱷᱟᱱ ᱦᱚᱸ ᱦᱩᱱᱟᱹᱝ ᱟᱹᱭᱩᱵ ᱨᱮᱜᱮᱧ ᱪᱚᱸᱫᱟ ᱠᱟᱜᱼᱟ᱾ ᱛᱚ ᱚᱱᱠᱟ ᱢᱟ ᱵᱟᱭ ᱜᱟᱱᱚᱜ ᱠᱟᱱᱟ, ᱯᱩᱨᱟᱹ ᱢᱮᱨᱟ ᱞᱮᱠᱟᱜ ᱠᱟᱱᱟ᱾ ᱟᱫᱚ ᱚᱱᱟ ᱠᱷᱟᱹᱛᱤᱨ ᱦᱩᱱᱟᱹᱝ ᱟᱬᱜᱟᱛ ᱨᱮᱜᱮᱧ ᱪᱚᱸᱫᱟ ᱜᱚᱫ ᱠᱮᱜᱼᱟ᱾ ᱟᱨ ᱱᱤᱛᱚᱝ ᱛᱮ ᱤᱱᱟᱹ ᱫᱚᱧ ᱢᱮᱱᱟ ᱡᱚᱢ ᱴᱟᱭᱤᱢ ᱛᱮ ᱨᱟᱲᱮᱡᱚᱜᱼᱟ᱾ ᱟᱨ ᱱᱤᱛᱚᱝ ᱟᱨ ᱛᱮᱦᱮᱧ ᱫᱚ ᱱᱟᱦᱟᱜ ᱛᱟᱵᱚᱱᱤᱧ ᱫᱚᱦᱤ ᱯᱚᱠᱷᱟᱲᱮᱜᱼᱟ᱾ ᱛᱚ ᱱᱤᱛᱚᱝ ᱢᱟᱱᱮ ᱥᱟᱵᱟᱜ ᱜᱮ ᱵᱩᱡᱷᱟᱹᱜᱼᱟ ᱪᱮ, ᱚᱱᱟ ᱠᱷᱟᱹᱛᱤᱨ ᱵᱷᱟᱹᱵᱤᱭᱮᱫ ᱛᱮᱦᱮᱧ ᱫᱚᱧ ᱫᱚᱦᱤ ᱯᱚᱠᱷᱟᱲᱟ᱾ ᱟᱨ ᱱᱚᱜᱼᱚᱭ ᱛᱟᱨᱟᱝ ᱫᱚᱦᱤ ᱥᱟᱵᱟᱜ ᱤᱫᱤ ᱛᱮ ᱱᱟᱦᱟᱜ ᱱᱚᱣᱟ ᱫᱚ ᱤᱱᱟᱹ ᱦᱚᱭ ᱫᱚᱦᱤ ᱞᱟᱜᱟᱣ ᱧᱚᱜ ᱠᱷᱟᱱ ᱤᱱᱟᱹ ᱫᱚ ᱠᱟᱹᱴᱤᱡ ᱡᱚᱡᱚ ᱫᱷᱟᱨᱟ ᱵᱩᱡᱷᱟᱹᱜᱼᱟ᱾ ᱟᱵᱚ ᱢᱟ ᱵᱟᱥᱠᱮ ᱫᱟᱠᱟ ᱡᱚᱢ ᱯᱟᱹᱨᱠᱟᱹᱣ ᱦᱚᱲ ᱪᱮ, ᱚᱱᱟ ᱠᱷᱟᱹᱛᱤᱨ ᱱᱚᱣᱟᱧ ᱫᱚᱦᱤ ᱯᱚᱠᱷᱟᱲᱮᱜ ᱟᱹᱧ ᱛᱮᱦᱮᱧ ᱫᱚ᱾ ᱟᱨ ᱱᱚᱜᱼᱚᱭ ᱱᱚᱰᱮ ᱱᱚᱜᱼᱚᱭ ᱛᱟᱨᱟ ᱧᱮᱞ ᱫᱟᱲᱮᱭᱟᱜ ᱠᱟᱱ ᱜᱮᱭᱟ ᱵᱚᱱ, ᱱᱚᱣᱟ ᱫᱚ ᱵᱩᱨᱩ ᱵᱚᱸᱜᱟ ᱥᱟᱠᱟᱢ ᱟᱨ ᱡᱤᱨᱟ ᱟᱨ ᱪᱮᱫ ᱠᱚ ᱞᱟᱹᱭᱟ, ᱯᱟᱱᱢᱩᱨᱤ ᱟᱨ ᱨᱚᱦᱚᱲ ᱢᱟᱹᱨᱤᱪ ᱱᱚᱣᱟᱧ ᱞᱟᱜᱟᱣ ᱞᱟᱹᱜᱤᱫ᱾ ᱠᱟᱹᱴᱤᱡ ᱴᱮᱥᱴᱤ, ᱠᱟᱹᱴᱤᱡ ᱵᱷᱤᱱᱟᱹ ᱫᱷᱟᱨᱟ ᱵᱩᱡᱷᱟᱹᱜᱼᱟ᱾ ᱟᱨ ᱱᱚᱝᱠᱟ ᱡᱚᱢ ᱫᱚ ᱵᱟᱭ ᱵᱮᱥ ᱜᱮᱭᱟ, ᱪᱮᱫᱟᱜ ᱥᱮ ᱫᱟᱠᱟ ᱨᱮ ᱥᱩᱱᱩᱢ ᱵᱚᱱ ᱞᱟᱜᱟᱣᱟᱜᱼᱟ᱾ ᱟᱨ ᱪᱤᱠᱟᱹᱭᱟ, ᱢᱟᱱᱮ ᱡᱚᱢ ᱛᱮ ᱵᱟᱫᱽᱫᱷᱚ ᱦᱩᱭᱩᱜ ᱠᱟᱱᱟ, ᱟᱨ ᱠᱷᱟᱱ ᱢᱟ ᱵᱮᱥ ᱵᱟᱭ ᱵᱩᱡᱷᱟᱹᱜᱼᱟ᱾ ᱟᱹᱰᱤ ᱥᱤᱵᱤᱞ ᱜᱮ ᱥᱚ ᱜᱚᱫ ᱮᱱᱟ᱾ ᱵᱩᱞᱩᱝ ᱠᱚᱢ ᱫᱷᱟᱨᱟᱧ ᱞᱟᱜᱟᱣ ᱧᱚᱜᱟᱜᱼᱟ᱾ ᱠᱚᱢ ᱫᱚ ᱵᱟᱝᱟ, 1 ᱪᱟᱢᱚᱪ ᱤᱧ ᱞᱟᱜᱟᱣᱟᱜ ᱠᱟᱱᱟ᱾ ᱟᱨ ᱱᱤᱛᱚᱝ ᱫᱚ ᱛᱟᱵᱚᱱ ᱱᱚᱜᱼᱚᱭ ᱯᱩᱨᱟᱹ ᱡᱚᱛᱚᱣᱟᱜ ᱨᱮᱰᱤᱭᱮᱱᱟ᱾ ᱱᱚᱜᱼᱚᱭ ᱛᱟᱨᱟ ᱚᱱᱮ ᱚᱱᱠᱟ ᱧᱮᱞᱚᱜ ᱠᱟᱱᱟ, ᱟᱹᱰᱤ ᱥᱤᱵᱤᱞ ᱜᱮ ᱥᱚ ᱠᱟᱱᱟ ᱥᱚ ᱫᱚ᱾ ᱟᱨ ᱱᱤᱛᱚᱝ ᱫᱚ ᱱᱚᱜᱼᱚ ᱱᱚᱝᱠᱟ ᱡᱚᱛᱚᱣᱟᱜ ᱨᱮᱰᱤ ᱦᱩᱭᱮᱱᱟ, ᱩᱛᱩ ᱠᱚᱦᱚᱸ ᱤᱥᱤᱱ ᱮᱱᱟ ᱟᱨ ᱱᱚᱛᱮ ᱫᱚᱦᱤ ᱯᱚᱠᱷᱟᱲ ᱦᱚᱸ ᱵᱮᱱᱟᱣ ᱮᱱᱟ᱾ ᱟᱨ ᱱᱤᱛᱚᱝ ᱫᱚ ᱡᱚᱢ ᱜᱮ ᱵᱟᱹᱠᱤ ᱟᱠᱟᱱᱟ᱾ ᱛᱚ ᱴᱷᱤᱠ ᱜᱮᱭᱟ, ᱛᱚᱵᱮ ᱱᱤᱛᱚᱝ ᱡᱚᱢ ᱞᱮᱜᱮ ᱵᱚᱱ᱾ ᱟᱨ ᱡᱚᱢ ᱨᱮᱱᱟᱝ ᱵᱷᱤᱰᱤᱭᱳ ᱦᱚᱸ ᱡᱚᱢ ᱡᱚᱦᱚᱜ ᱫᱚ ᱵᱟᱹᱧ ᱵᱷᱤᱰᱤᱭᱳᱭᱮᱫᱼᱟ, ᱪᱮᱫᱟᱜ ᱥᱮ ᱡᱚᱢ ᱡᱚᱦᱚᱜ ᱫᱚ ᱵᱟᱠᱚ ᱨᱚᱲᱟ, ᱵᱟᱠᱚ ᱥᱮᱨᱮᱧᱟ᱾ ᱟᱨ ᱚᱱᱟ ᱠᱷᱟᱹᱛᱤᱨ ᱡᱚᱢ ᱞᱮᱜᱮ ᱵᱚᱱ᱾ ᱟᱨ ᱛᱮᱦᱮᱧᱟᱜ ᱵᱷᱤᱰᱤᱭᱳ ᱫᱚ ᱱᱟᱦᱟᱜ ᱱᱚᱜᱼᱚ ᱱᱚᱝᱠᱟ ᱜᱮ ᱛᱟᱦᱮᱸ ᱠᱟᱱᱟ᱾ ᱟᱨ ᱪᱮᱫ ᱞᱮᱠᱟ ᱯᱮ ᱵᱩᱡᱷᱟᱹᱣ ᱠᱮᱜᱼᱟ ᱛᱟᱵᱚᱱ, ᱞᱟᱭᱤᱠ, ᱥᱮᱭᱟᱨ, ᱠᱚᱢᱮᱱᱴ ᱠᱟᱜ ᱯᱮ᱾ ᱟᱨ ᱚᱠᱚᱭ ᱠᱚ ᱡᱩᱫᱤ ᱛᱟᱵᱚᱱ ᱪᱮᱱᱮᱞ ᱨᱮᱯᱮ ᱱᱟᱣᱟ ᱜᱮᱭᱟ, ᱮᱱᱠᱷᱟᱱ ᱥᱟᱵᱥᱠᱨᱟᱭᱤᱵ ᱠᱟᱜ ᱯᱮ, ᱪᱮᱫᱟᱜ ᱥᱮ ᱱᱚᱣᱟ ᱫᱚ ᱟᱵᱚᱣᱟᱜ ᱪᱮᱱᱮᱞ ᱠᱟᱱᱟ᱾ ᱟᱵᱚᱣᱟᱜ ᱪᱮᱱᱮᱞ ᱫᱚ ᱟᱵᱚ ᱜᱮᱵᱚᱱ ᱥᱟᱵᱥᱠᱨᱟᱭᱤᱵ ᱨᱮᱜᱮ ᱦᱚᱸ ᱥᱟᱯᱳᱨᱴ ᱵᱚᱱ ᱮᱢᱟ ᱠᱚ ᱮᱱᱟᱝ ᱢᱟᱱᱮ ᱪᱮᱛᱟᱱ ᱥᱮᱱ ᱠᱚ ᱨᱟᱠᱟᱵ ᱫᱟᱲᱮᱭᱟᱜᱼᱟ᱾ ᱛᱚ ᱴᱷᱤᱠ ᱜᱮᱭᱟ ᱛᱚᱵᱮ, ᱟᱨ ᱢᱩᱪᱟᱹᱫ ᱨᱮ ᱤᱧ ᱯᱟᱦᱴᱟ ᱥᱮᱱ ᱠᱷᱚᱱᱟᱜ ᱥᱟᱱᱟᱢ ᱠᱚᱜᱮ ᱡᱚᱦᱟᱨ᱾